ᱢᱩᱱᱰᱟ ᱠᱳᱢᱯᱟᱱᱤ ᱡᱟᱦᱟᱸ ᱛᱤᱱ ᱵᱷᱳᱨ ᱱᱚᱣᱟ ᱢᱚᱭᱩᱨᱵᱷᱚᱸᱡᱽ ᱢᱟᱹᱴᱤ ᱠᱷᱚᱱ ᱵᱟᱭ ᱨᱩᱣᱟᱹᱲᱟᱭ, ᱩᱱ ᱵᱷᱳᱨ ᱱᱚᱣᱟ ᱢᱚᱭᱩᱨᱵᱷᱚᱸᱡᱽ ᱟᱹᱫᱤᱵᱟᱹᱥᱤ ᱠᱚᱣᱟᱜ ᱡᱤᱣᱤ ᱨᱮ ᱥᱮᱸᱜᱮᱞ ᱟᱛᱟᱨᱚᱜ ᱠᱟᱱᱟ᱾ ᱟᱹᱞᱤᱧ ᱯᱟᱨᱥᱚᱱᱟᱞᱤ ᱢᱮᱱ ᱫᱚᱦᱚ ᱠᱟᱜ ᱠᱟᱱᱟ, ᱡᱩᱫᱤ ᱥᱚᱨᱠᱟᱨ ᱱᱚᱣᱟ ᱪᱮᱛᱟᱱ ᱨᱮ ᱵᱟᱭ ᱢᱮᱫ ᱞᱩᱛᱩᱨᱟ, ᱟᱜᱟᱢ ᱫᱤᱱ ᱨᱮ ᱛᱮᱦᱮᱧ ᱡᱟᱦᱟᱸ ᱛᱤ ᱨᱮᱵᱚᱱ ᱧᱮᱞᱮᱫ ᱠᱟᱜᱚᱡᱽ ᱠᱚᱞᱚᱢ ᱥᱟᱵ ᱠᱟᱛᱮ ᱞᱮ ᱦᱮᱡ ᱟᱠᱟᱱ, ᱦᱤᱡᱩᱜ ᱠᱟᱱ ᱫᱤᱱ ᱨᱮ ᱱᱚᱣᱟ ᱛᱤ ᱨᱮᱫᱚ ᱠᱟᱜᱚᱡᱽ ᱠᱚᱞᱚᱢ ᱵᱟᱭ ᱛᱟᱦᱮᱱᱟ᱾ ᱦᱤᱡᱩᱜ ᱠᱟᱱ ᱫᱤᱱ ᱨᱮ ᱱᱚᱣᱟ ᱛᱤ ᱨᱮᱫᱚ ᱟᱜ ᱥᱟᱨ ᱠᱟᱹᱯᱤ ᱠᱷᱟᱸᱰᱟ ᱛᱟᱦᱮᱱᱟ᱾ ᱢᱚᱦᱚᱱ ᱢᱟᱹᱡᱷᱤ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱢᱚᱦᱚᱱ ᱢᱟᱹᱡᱷᱤ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱢᱮᱛᱟᱭ ᱠᱟᱱᱟ ᱟᱵᱚᱭᱤᱡ ᱢᱩᱠᱷᱭᱚᱢᱚᱱᱛᱨᱤ ᱢᱚᱦᱚᱱ ᱥᱚᱨᱠᱟᱨ, ᱱᱩᱠᱩᱣᱟᱜ ᱪᱟᱞᱤ ᱪᱚᱞᱚᱱ ᱛᱮ ᱛᱮᱦᱮᱧ ᱟᱵᱚ ᱟᱹᱫᱤᱵᱟᱹᱥᱤ ᱠᱚ ᱟᱹᱠᱷᱨᱤᱧᱮᱫ ᱵᱚᱱᱟ᱾ ᱱᱚᱝᱠᱟ ᱡᱩᱫᱤ ᱠᱚ ᱠᱟᱹᱢᱤᱭᱟ, ᱟᱜᱟᱢ ᱫᱤᱱ ᱨᱮ ᱟᱹᱫᱤᱵᱟᱹᱥᱤ ᱱᱚᱣᱟ ᱨᱟᱭᱨᱚᱝᱯᱩᱨ ᱚᱧᱪᱚᱞ ᱨᱮ ᱟᱨ ᱵᱟᱝᱠᱷᱟᱱ ᱢᱚᱭᱩᱨᱵᱷᱚᱸᱡᱽ ᱪᱮᱛᱟᱱ ᱨᱮ ᱟᱹᱰᱤ ᱢᱟᱨᱟᱝ ᱦᱩᱞ ᱞᱮ ᱮᱦᱚᱵᱟ᱾ ᱨᱩᱝᱴᱟ ᱠᱳᱢᱯᱟᱱᱤ ᱵᱤᱨᱳᱫᱷ ᱨᱮ ᱢᱟᱨᱟᱝ ᱦᱩᱞᱥᱟᱹᱭ᱾ ᱦᱟᱡᱟᱨ ᱦᱟᱡᱟᱨ ᱦᱚᱲ ᱦᱚᱞᱟ ᱡᱟᱣᱨᱟ ᱠᱟᱛᱮᱫ ᱨᱩᱝᱴᱟ ᱠᱳᱢᱯᱟᱱᱤ ᱜᱳ ᱵᱮᱠ ᱨᱮᱱᱟᱜ ᱱᱟᱨᱟ ᱠᱚ ᱞᱟᱜᱟᱣ ᱞᱮᱫᱼᱟ᱾ ᱟᱨᱦᱚᱸ ᱠᱳᱢᱯᱟᱱᱤ ᱥᱚᱢᱚᱨᱛᱷᱚᱠ ᱵᱤᱡᱮᱯᱤ ᱮᱢᱯᱤ ᱢᱚᱢᱛᱟ ᱢᱟᱦᱟᱱᱛᱚᱣᱟᱜ ᱯᱩᱛᱞᱟ ᱦᱚᱸᱠᱚ ᱨᱟᱯᱟᱜ ᱠᱮᱫᱼᱟ᱾ ᱟᱹᱫᱤᱵᱟᱹᱥᱤᱭᱟᱜ ᱦᱟᱥᱟ ᱟᱹᱠᱷᱨᱤᱧᱤᱭᱟᱹ ᱢᱳᱦᱚᱱ ᱢᱟᱹᱡᱷᱤ ᱦᱚᱸ ᱠᱷᱚᱞᱟ ᱪᱮᱛᱟᱵᱚᱱᱤ ᱠᱚ ᱮᱢᱟᱫ ᱫᱮᱭᱟ ᱨᱟᱭᱨᱚᱝᱯᱩᱨ ᱠᱷᱚᱱᱟᱜ᱾ ᱠᱷᱚᱵᱚᱨ ᱵᱚ ᱵᱟᱲᱟᱭ ᱟᱠᱟᱫ ᱜᱮᱭᱟ, ᱢᱚᱭᱩᱨᱵᱷᱚᱸᱡᱽ ᱨᱟᱭᱨᱚᱝᱯᱩᱨ ᱡᱟᱯᱟᱜ ᱰᱟᱸᱰᱵᱩᱥ ᱟᱹᱛᱩ ᱢᱮᱱᱫᱚ ᱜᱩᱨᱩ ᱜᱚᱢᱠᱮ ᱟᱹᱛᱩ ᱥᱩᱨ ᱨᱮ ᱢᱤᱫᱴᱟᱝ ᱨᱩᱝᱴᱟ ᱠᱳᱢᱯᱟᱱᱤ ᱯᱞᱟᱱᱴ ᱮ ᱵᱮᱱᱟᱣᱮᱫᱼᱟ, ᱡᱟᱦᱟᱸ ᱫᱚ ᱠᱟᱹᱯᱤ ᱵᱩᱨᱩ ᱥᱩᱨ ᱥᱩᱨ ᱛᱮ, ᱡᱟᱦᱟᱸ ᱵᱩᱨᱩ ᱨᱮ ᱜᱩᱨᱩ ᱜᱚᱢᱠᱮ ᱥᱟᱫᱷᱱᱟ ᱠᱟᱛᱮᱫ ᱚᱞ ᱪᱤᱠᱤ ᱚᱯᱮᱞ ᱞᱮᱫᱼᱟᱭ᱾ ᱱᱚᱣᱟ ᱮᱥᱟᱨ ᱯᱞᱟᱱᱴ ᱤᱫᱤ ᱠᱟᱛᱮ ᱜᱮ ᱱᱚᱣᱟ ᱮᱨᱤᱭᱟ ᱨᱤᱱ ᱟᱹᱫᱤᱵᱟᱹᱥᱤ ᱠᱚ ᱞᱟᱜᱟᱛᱟᱨ ᱠᱚ ᱵᱤᱨᱳᱫᱷ ᱟᱹᱜᱩᱭᱮᱫ ᱛᱟᱦᱮᱸᱫᱚᱜ᱾ ᱟᱨ ᱱᱩᱠᱩ ᱜᱮ ᱥᱚᱨᱠᱟᱨ ᱦᱚᱸᱠᱚ ᱵᱚᱫᱚᱞ ᱠᱮᱫᱮᱭᱟ, ᱫᱚ ᱟᱞᱮ ᱮᱨᱤᱭᱟ ᱨᱮ ᱯᱞᱟᱱᱴ ᱟᱞᱚ ᱦᱩᱭᱩᱜ ᱢᱟ᱾ ᱢᱮᱱᱠᱷᱟᱱ ᱢᱟᱢᱞᱟ ᱩᱞᱴᱟᱹᱭᱮᱱᱟ᱾ ᱟᱨᱦᱚᱸ ᱱᱤᱛᱚᱜ ᱨᱤᱱ ᱥᱚᱨᱠᱟᱨ ᱦᱚᱸ ᱚᱸᱰᱮ ᱚᱠᱟ ᱞᱮᱠᱟ ᱯᱞᱟᱱᱴ ᱵᱮᱱᱟᱣᱜᱼᱟ, ᱚᱱᱟ ᱞᱟᱹᱜᱤᱫ ᱮ ᱠᱩᱨᱩᱢᱩᱴᱩᱭᱮᱫᱼᱟ᱾ ᱠᱷᱟᱹᱞᱤ ᱚᱸᱰᱮ ᱥᱩᱢᱩᱝ ᱫᱚ ᱵᱟᱝ, ᱢᱚᱭᱩᱨᱵᱷᱚᱸᱡᱽ ᱨᱮ ᱟᱨᱦᱚᱸ ᱢᱚᱬᱮ ᱛᱩᱨᱩᱭ ᱜᱚᱴᱟᱝ ᱱᱚᱝᱠᱟ ᱜᱮ ᱯᱞᱟᱱᱴ ᱵᱮᱱᱟᱣ ᱞᱟᱹᱜᱤᱫ ᱱᱤᱛᱚᱜ ᱨᱤᱱ ᱵᱤᱡᱮᱯᱤ ᱥᱚᱨᱠᱟᱨ ᱪᱮ ᱢᱳᱦᱚᱱ ᱢᱟᱹᱡᱷᱤ ᱨᱤᱱ ᱥᱚᱨᱠᱟᱨ ᱮ ᱠᱩᱨᱩᱢᱩᱴᱩᱭᱮᱫᱼᱟ᱾ ᱥᱚᱨᱠᱟᱨᱟᱜ ᱠᱩᱨᱩᱢᱩᱴᱩ ᱟᱨ ᱠᱳᱢᱯᱟᱱᱤᱭᱟᱜ ᱠᱟᱹᱢᱤ ᱞᱟᱦᱟᱱᱛᱤ ᱧᱮᱞ ᱠᱟᱛᱮᱫ ᱦᱚᱞᱟᱱᱚᱜ ᱨᱟᱭᱨᱚᱝᱯᱩᱨ ᱨᱮ ᱢᱤᱫᱴᱟᱝ ᱨᱟᱸᱜᱟᱣᱱᱟ ᱡᱩᱞᱩᱥ ᱧᱮᱞ ᱧᱟᱢ ᱟᱠᱟᱱᱟ᱾ ᱱᱚᱣᱟ ᱡᱩᱞᱩᱥ ᱨᱟᱭᱨᱚᱝᱯᱩᱨ ᱠᱷᱚᱱ 5 ᱠᱤᱞᱳᱢᱤᱴᱟᱨ ᱥᱟᱺᱜᱤᱧ ᱰᱟᱸᱰᱵᱩᱥ ᱟᱹᱛᱩ ᱨᱮ ᱢᱮᱱᱟᱜ ᱟᱠᱟᱫ ᱜᱩᱨᱩ ᱜᱚᱢᱠᱮᱭᱟᱜ ᱥᱴᱟᱪᱩ ᱨᱮ ᱵᱚᱸᱜᱟ ᱠᱟᱛᱮᱫ ᱪᱮ ᱜᱩᱨᱩ ᱜᱚᱢᱠᱮᱭᱟᱜ ᱛᱷᱩᱢ ᱫᱟᱲᱮ ᱤᱫᱤ ᱠᱟᱛᱮᱫ ᱠᱚ ᱚᱰᱚᱠ ᱞᱮᱱᱟ ᱨᱟᱭᱨᱚᱝᱯᱩᱨ ᱛᱮ᱾ 5 ᱠᱤᱞᱳᱢᱤᱴᱟᱨ ᱛᱟᱲᱟᱢ ᱛᱟᱲᱟᱢ ᱛᱮᱠᱚ ᱨᱟᱭᱨᱚᱝᱯᱩᱨ ᱠᱚ ᱥᱮᱴᱮᱨ ᱞᱮᱱᱟ᱾ ᱟᱨ ᱨᱟᱭᱨᱚᱝᱯᱩᱨ ᱨᱮ ᱥᱚᱵ ᱠᱚᱞᱮᱠᱴᱚᱨ ᱢᱤᱫᱴᱟᱝ ᱢᱮᱢᱳᱨᱮᱱᱰᱟᱢ ᱠᱚ ᱮᱢᱟ ᱟᱠᱟᱫᱮᱭᱟ ᱟᱨ ᱥᱤᱫᱷᱟᱹ ᱥᱤᱫᱷᱟᱹ ᱠᱚ ᱞᱟᱹᱭ ᱦᱚᱪᱚ ᱟᱠᱟᱫ ᱫᱚ, ᱠᱳᱢᱯᱟᱱᱤ ᱱᱚᱰᱮ ᱠᱷᱚᱱᱮ ᱨᱩᱣᱟᱹᱲ ᱡᱚᱝᱟᱜ ᱢᱟ, ᱟᱹᱫᱤᱵᱟᱹᱥᱤᱭᱟᱜ ᱦᱟᱥᱟ ᱟᱞᱚᱯᱮ ᱨᱮᱡ ᱠᱚᱣᱟ᱾ ᱟᱨ ᱵᱟᱝᱠᱷᱟᱱ ᱫᱚ ᱛᱮᱦᱮᱧ ᱡᱟᱦᱟᱸ ᱛᱤᱨᱮ ᱠᱟᱜᱚᱡᱽ ᱠᱚᱞᱚᱢ ᱢᱮᱱᱟᱜ ᱟᱠᱟᱫᱼᱟ, ᱱᱚᱣᱟ ᱛᱤᱨᱮ ᱦᱤᱡᱩᱜ ᱠᱟᱱ ᱫᱤᱱ ᱨᱮ ᱟᱜᱼᱥᱟᱨ ᱠᱷᱟᱸᱰᱟ ᱠᱟᱹᱯᱤ ᱛᱟᱦᱮᱱᱟ᱾ ଆଦିବାସୀ ଜମି ଉପରେ କଳକାରଖାନା ପ୍ରତିଷ୍ଠା ବନ୍ଦ କର। ବନ୍ଦ କର, ବନ୍ଦ କର। ᱥᱩᱨ ᱫᱤᱱ ᱢᱟᱲᱟᱝ ᱨᱮ ᱵᱤᱡᱮᱯᱤ ᱨᱟᱡᱽᱡᱚ ᱥᱚᱵᱷᱟ ᱥᱚᱫᱚᱥᱭᱟ ᱢᱚᱢᱛᱟ ᱢᱟᱦᱟᱛᱚ, ᱡᱟᱦᱟᱸᱭ ᱢᱚᱭᱩᱨᱵᱷᱚᱸᱡᱽ ᱨᱤᱱ ᱠᱟᱱᱟᱭ, ᱩᱱᱤ ᱯᱟᱨᱞᱟᱢᱮᱱᱴ ᱨᱮ ᱞᱟᱹᱭ ᱞᱮᱫᱟᱭ ᱫᱚ ᱢᱚᱭᱩᱨᱵᱷᱚᱸᱡᱽ ᱨᱮ ᱯᱞᱟᱱᱴ ᱠᱚ ᱵᱮᱱᱟᱣ ᱢᱟ ᱢᱮᱱᱛᱮ᱾ ᱢᱮᱱᱠᱷᱟᱱ ᱟᱹᱫᱤᱵᱟᱹᱥᱤᱭᱟᱜ ᱚᱵᱚᱥᱛᱟ ᱪᱮᱫ ᱦᱩᱭᱩᱜᱼᱟ, ᱱᱚᱣᱟ ᱫᱚ ᱵᱟᱭ ᱢᱮᱱ ᱞᱮᱜᱼᱟ᱾ ᱱᱚᱣᱟ ᱵᱚᱭᱟᱱ ᱧᱮᱞ ᱠᱟᱛᱮ ᱜᱮ ᱢᱚᱢᱛᱟ ᱢᱟᱦᱟᱱᱛᱚ ᱠᱚ ᱨᱟᱯᱟᱜ ᱛᱚᱨᱚᱡ ᱠᱮᱫᱮᱭᱟ ᱟᱨ ᱪᱮᱛᱟᱵᱚᱱᱤ ᱠᱚ ᱮᱢᱟᱫᱮᱭᱟ ᱫᱚ, ᱡᱩᱫᱤ ᱢᱚᱢᱛᱟ ᱢᱟᱦᱟᱱᱛᱚ ᱨᱮᱱᱟᱜ ᱵᱮᱵᱷᱟᱨ ᱱᱚᱝᱠᱟ ᱜᱮ ᱛᱟᱦᱮᱱᱟ, ᱢᱮᱱᱠᱷᱟᱱ ᱡᱤᱣᱤᱫ ᱛᱮᱦᱚᱸ ᱠᱚ ᱨᱟᱯᱟᱜ ᱮᱭᱟ᱾ ᱳᱰᱤᱥᱟ ᱨᱮᱯᱮ ᱵᱟᱲᱟᱭ ᱟᱠᱟᱫ ᱜᱮᱭᱟ, 24 ᱥᱟᱞ ᱛᱟᱭᱚᱢ ᱥᱚᱨᱠᱟᱨ ᱮ ᱵᱚᱫᱚᱞ ᱮᱱᱟ, ᱢᱤᱫᱴᱟᱝ ᱥᱟᱱᱛᱟᱲ ᱢᱩᱠᱷᱭᱚᱢᱚᱱᱛᱨᱤ ᱵᱮᱱᱟᱣ ᱮᱱᱟᱭ᱾ ᱢᱮᱱᱠᱷᱟᱱ ᱫᱩᱠ ᱨᱮᱱᱟᱝ ᱠᱟᱛᱷᱟ ᱱᱚᱣᱟ ᱫᱚ, ᱱᱤᱛᱚᱝ ᱟᱹᱫᱤᱵᱟᱹᱥᱤ ᱪᱮ ᱥᱟᱱᱛᱟᱲ ᱢᱩᱠᱷᱭᱚᱢᱚᱱᱛᱨᱤ ᱵᱮᱱᱟᱣ ᱠᱟᱛᱮ ᱜᱮ ᱟᱹᱫᱤᱵᱟᱹᱥᱤᱭᱟᱜ ᱦᱟᱥᱟ ᱪᱮᱛᱟᱱ ᱨᱮ ᱮᱛᱚᱦᱚᱵ ᱱᱚᱡᱚᱨ ᱛᱟᱭ ᱢᱮᱱᱟᱜ ᱟᱠᱟᱫᱼᱟ᱾ ᱱᱚᱣᱟ ᱯᱞᱟᱱᱴ ᱥᱟᱶ ᱥᱟᱶᱛᱮ ᱱᱚᱝᱠᱟ ᱜᱮ ᱟᱹᱫᱤᱵᱟᱹᱥᱤ ᱮᱨᱤᱭᱟ ᱨᱮ ᱟᱹᱰᱤ ᱟᱭᱢᱟ ᱯᱞᱟᱱᱴ ᱵᱮᱱᱟᱣ ᱠᱟᱛᱮ ᱦᱟᱥᱟ ᱨᱮᱡ ᱨᱮᱱᱟᱝ ᱢᱤᱫᱴᱟᱝ ᱡᱳᱡᱚᱱᱟᱭ ᱵᱮᱱᱟᱣ ᱟᱠᱟᱫᱼᱟ᱾ ᱱᱚᱣᱟ ᱨᱟᱸᱜᱟᱣ ᱨᱟᱞᱤ ᱧᱮᱞ ᱠᱟᱛᱮ ᱵᱩᱡᱷᱟᱹᱜ ᱠᱟᱱᱟ ᱫᱚ, ᱱᱤᱛᱚᱝ ᱦᱚᱲ ᱠᱚ ᱟᱠᱚᱣᱟᱜ ᱚᱛ ᱦᱟᱥᱟ ᱵᱟᱧᱪᱟᱣ ᱞᱟᱹᱜᱤᱫ ᱠᱚ ᱛᱟᱛᱟᱣ ᱟᱠᱟᱱᱟ᱾ ᱡᱟᱦᱟᱸ ᱛᱤᱱᱟᱹᱜ ᱦᱚᱲ ᱠᱚ ᱡᱟᱣᱨᱟ ᱟᱠᱟᱱᱟ, ᱛᱮᱦᱮᱧ ᱫᱚ ᱱᱚᱣᱟ ᱦᱩᱭᱩᱜ ᱠᱟᱱᱟ ᱯᱩᱱᱟᱯᱟᱱᱤ ᱜᱨᱟᱢ ᱯᱚᱧᱪᱟᱭᱮᱛ ᱨᱮ ᱡᱟᱦᱟᱸ ᱛᱤᱱᱟᱹᱜ ᱟᱹᱛᱩ ᱢᱮᱱᱟᱜ ᱟᱠᱟᱫ, ᱟᱵᱚ ᱱᱚᱣᱟ ᱰᱟᱱᱰᱵᱩᱥ ᱦᱩᱭᱮᱱ, ᱱᱚᱣᱟ ᱟᱱᱫᱚᱯᱩᱨ ᱦᱩᱭᱮᱱ, ᱪᱮ ᱟᱵᱚ ᱢᱩᱨᱜᱟᱹᱜᱷᱩᱴᱩ ᱦᱩᱭᱮᱱ, ᱯᱩᱠᱩᱨᱤᱭᱟᱹ ᱦᱩᱭᱮᱱ, ᱥᱟᱱᱟᱢ ᱟᱹᱛᱩ ᱨᱮ ᱱᱚᱝᱠᱟ ᱜᱮ ᱥᱟᱶᱛᱮ ᱟᱹᱛᱩ ᱨᱮᱱ ᱥᱟᱱᱟᱢ ᱯᱨᱚᱡᱟ ᱠᱚ ᱡᱟᱣᱨᱟ ᱠᱟᱛᱮ ᱱᱚᱣᱟ ᱜᱮᱵᱚᱱ ᱨᱮᱞᱤ ᱵᱚᱱ ᱫᱚᱦᱚ ᱟᱠᱟᱫᱼᱟ ᱡᱮ ᱱᱚᱜᱼᱚᱭ ᱱᱟᱦᱟᱜ ᱟᱵᱚ ᱱᱚᱣᱟ ᱡᱟᱦᱟᱸ ᱨᱩᱝᱴᱟ ᱠᱳᱢᱯᱟᱱᱤ ᱛᱮᱦᱮᱧ ᱟᱵᱚ ᱱᱚᱣᱟ ᱟᱱᱫᱚᱯᱩᱨ ᱮᱨᱤᱭᱟ ᱨᱮ ᱢᱤᱫᱴᱤᱡ ᱯᱷᱮᱠᱴᱨᱤ ᱵᱮᱱᱟᱣ ᱨᱮᱭᱟᱜ ᱵᱷᱟᱨᱚᱛ ᱥᱚᱨᱠᱟᱨ ᱦᱩᱭᱮᱱ ᱪᱮ ᱟᱵᱚ ᱳᱰᱤᱥᱟ ᱥᱚᱨᱠᱟᱨ ᱛᱮᱦᱮᱧ ᱟᱹᱰᱤ ᱡᱳᱨᱥᱳᱨ ᱠᱤᱱ ᱪᱷᱩᱴᱟᱹᱣ ᱟᱠᱟᱱᱟ᱾ ᱢᱮᱱᱠᱷᱟᱱ ᱱᱚᱣᱟ ᱨᱮᱭᱟᱜ ᱵᱤᱨᱳᱫᱷ ᱞᱮᱠᱟᱛᱮ ᱛᱮᱦᱮᱧ ᱟᱵᱚ ᱵᱚᱱ ᱪᱷᱩᱴᱟᱹᱣ ᱟᱠᱟᱱᱟ᱾ ᱠᱟᱛᱷᱟ ᱫᱚ ᱱᱚᱣᱟ ᱜᱮ ᱡᱮ ᱦᱤᱡᱩᱜ ᱠᱟᱱ ᱫᱤᱱ ᱨᱮ ᱡᱩᱫᱤ ᱯᱷᱮᱠᱴᱨᱤ ᱵᱮᱱᱟᱣᱟ, ᱟᱵᱚᱣᱟᱜ ᱚᱛ ᱦᱟᱥᱟ, ᱟᱵᱚᱣᱟᱜ ᱚᱲᱟᱜ ᱫᱩᱣᱟᱹᱨ, ᱟᱵᱚ ᱟᱞᱚᱵᱚᱱ ᱞᱟᱜᱟᱜ ᱢᱟ᱾ ᱛᱮᱦᱮᱧ ᱥᱚᱨᱠᱟᱨ ᱟᱵᱚ ᱠᱚ ᱞᱟᱜᱟ ᱠᱟᱛᱮ ᱡᱩᱫᱤ ᱥᱤᱞᱯᱚ ᱯᱨᱚᱛᱤᱥᱴᱷᱟᱭᱟ, ᱱᱚᱣᱟ ᱠᱷᱟᱹᱛᱤᱨ ᱟᱞᱮ ᱵᱤᱨᱳᱫᱷᱮᱜᱼᱟ ᱞᱮ᱾ ᱛᱮᱦᱮᱧ ᱟᱞᱮ ᱯᱟᱨᱥᱚᱱᱟᱞᱤ ᱢᱮᱱ ᱫᱚᱦᱚ ᱠᱟᱜ ᱠᱟᱱᱟ, ᱡᱩᱫᱤ ᱥᱚᱨᱠᱟᱨ ᱱᱚᱣᱟ ᱪᱮᱛᱟᱱ ᱨᱮ ᱵᱟᱭ ᱢᱮᱱ ᱞᱩᱛᱩᱨᱟ, ᱟᱜᱟᱢ ᱫᱤᱱ ᱨᱮ ᱛᱮᱦᱮᱧ ᱡᱟᱦᱟᱸ ᱛᱤ ᱨᱮᱵᱚᱱ ᱧᱮᱞᱮᱫ ᱠᱟᱜᱚᱡᱽ ᱠᱚᱞᱚᱢ ᱥᱟᱵ ᱠᱟᱛᱮ ᱞᱮ ᱦᱮᱡ ᱟᱠᱟᱱ, ᱦᱤᱡᱩᱜ ᱠᱟᱱ ᱫᱤᱱ ᱨᱮ ᱱᱚᱣᱟ ᱛᱤ ᱨᱮᱫᱚ ᱠᱟᱜᱚᱡᱽ ᱠᱚᱞᱚᱢ ᱵᱟᱭ ᱛᱟᱦᱮᱱᱟ᱾ ᱦᱤᱡᱩᱜ ᱠᱟᱱ ᱫᱤᱱ ᱨᱮ ᱱᱚᱣᱟ ᱛᱤ ᱨᱮᱫᱚ ᱟᱜ ᱥᱟᱨ ᱠᱟᱹᱯᱤ ᱠᱷᱟᱸᱰᱟ ᱛᱟᱦᱮᱱᱟ᱾ ᱢᱟ ᱵᱚᱭᱦᱟ ᱟᱨ ᱢᱤᱥᱤ ᱠᱚ, ᱛᱮᱦᱮᱧ ᱪᱤᱨᱜᱟᱹᱞᱚᱜ ᱢᱟ᱾ ᱛᱮᱦᱮᱧ ᱟᱵᱚ ᱡᱟᱦᱟᱸᱭ ᱠᱚ ᱮᱲᱮᱭᱮᱫ ᱵᱚᱱᱟᱭ, ᱩᱱᱤ ᱫᱚ ᱚᱠᱚᱭ ᱦᱚᱸ ᱵᱟᱝ ᱠᱟᱱᱟᱭ, ᱟᱵᱚᱭᱤᱡ ᱦᱚᱲ ᱜᱮ᱾ ᱛᱮᱦᱮᱧ ᱟᱵᱚᱭᱤᱡ ᱦᱚᱲ ᱜᱮ 5 ᱥᱮᱨᱢᱟ ᱨᱮ ᱢᱤᱫ ᱫᱷᱟᱣ ᱟᱵᱚ ᱠᱚ ᱟᱹᱰᱤ ᱱᱟᱱᱟ ᱦᱩᱱᱟᱹᱨ ᱠᱟᱛᱷᱟ ᱞᱟᱹᱭ ᱠᱟᱛᱮᱫ, ᱟᱵᱚ ᱮᱲᱮ ᱠᱟᱛᱮᱫ, ᱟᱵᱚ ᱠᱚᱭ, ᱢᱟᱱᱮ, ᱟᱵᱚ ᱠᱚ ᱢᱤᱫᱴᱤᱡ ᱞᱳᱵᱷ ᱫᱮᱠᱷᱟᱣ ᱠᱟᱛᱮᱫ ᱟᱵᱚ ᱠᱚ ᱛᱟᱞᱟᱨᱮ ᱦᱤᱡᱩᱜ ᱠᱟᱱᱟᱭ ᱟᱨ ᱡᱚᱦᱟᱨ ᱡᱚᱦᱟᱨ ᱠᱟᱛᱮ ᱟᱵᱚᱨᱮᱱ ᱵᱷᱳᱴ ᱠᱚ ᱦᱤᱡᱩᱜ ᱠᱟᱱᱟ᱾ ᱩᱱᱤ ᱦᱚᱲ ᱵᱚᱱ ᱩᱨᱩᱢᱮ ᱛᱮᱦᱮᱧ᱾ ᱩᱱᱤ ᱚᱠᱚᱭ ᱠᱟᱱᱟᱭ? ᱛᱮᱦᱮᱧ ᱪᱮᱫᱟᱜ ᱟᱵᱚᱣᱟᱜ ᱜᱟᱫᱮᱞ ᱨᱮ ᱩᱱᱤ ᱵᱟᱹᱱᱩᱜ ᱟᱠᱟᱫᱮᱭᱟ? ᱛᱮᱦᱮᱧ ᱟᱵᱚᱣᱟᱜ ᱜᱟᱫᱮᱞ ᱨᱮ ᱩᱱᱠᱩ ᱵᱟᱹᱱᱩᱜ ᱟᱠᱟᱫ ᱠᱚᱣᱟ, ᱩᱱᱠᱩ ᱫᱚ ᱟᱵᱚᱨᱮᱱ ᱵᱤᱨᱳᱫᱷᱤ ᱠᱟᱱᱟ ᱠᱚ᱾ ᱛᱮᱦᱮᱧ ᱩᱱᱠᱩ ᱟᱵᱚ ᱦᱚᱲ ᱵᱤᱨᱳᱫᱷ ᱦᱩᱭ ᱟᱵᱚᱱᱟ᱾ ᱛᱮᱦᱮᱧ ᱟᱵᱚᱨᱮᱱ ᱜᱮ ᱟᱵᱚ ᱠᱷᱟᱹᱛᱤᱨ ᱵᱟᱹᱭᱨᱤ ᱠᱚ ᱥᱟᱡᱟᱣ ᱠᱟᱱᱟ᱾ ᱟᱵᱚᱣᱟᱜ ᱱᱚᱣᱟ ᱨᱩᱝᱴᱟ ᱠᱷᱟᱹᱛᱤᱨ ᱛᱮᱦᱮᱧ ᱚᱠᱚᱭ ᱢᱤᱫᱴᱤᱡ ᱥᱚᱝᱵᱤᱫᱷᱟᱱ ᱨᱮ ᱠᱟᱛᱷᱟᱭ ᱟᱣᱟᱡᱽ ᱨᱟᱠᱟᱵ ᱟᱠᱟᱫ ᱪᱮ ᱟᱵᱚᱭᱤᱡ ᱮᱢᱯᱤ ᱟᱵᱚᱣᱟᱜ ᱠᱟᱛᱷᱟ ᱚᱱᱟ ᱯᱟᱨᱞᱟᱢᱮᱱᱴ ᱨᱮ ᱨᱟᱠᱟᱵ ᱟᱠᱟᱫ ᱟᱭ? ᱛᱮᱦᱮᱧ ᱡᱩᱫᱤ ᱱᱩᱠᱩ ᱱᱚᱣᱟ ᱟᱵᱚᱣᱟᱜ ᱠᱟᱛᱷᱟ ᱥᱚᱝᱵᱤᱫᱷᱟᱱ ᱪᱮ ᱯᱟᱨᱞᱟᱢᱮᱱᱴ ᱨᱮ ᱵᱟᱝ ᱠᱚ ᱨᱟᱠᱟᱵᱮᱫ, ᱮᱱᱠᱷᱟᱱ ᱱᱩᱠᱩ ᱦᱚᱸ ᱟᱵᱚᱨᱮᱱ ᱢᱤᱫᱴᱤᱡ ᱵᱟᱹᱭᱨᱤ ᱠᱟᱱ ᱜᱮᱭᱟ ᱵᱚᱱ᱾ ᱟᱵᱚ ᱛᱮᱦᱮᱧ ᱵᱚᱱ ᱩᱨᱩᱢ ᱠᱚᱣᱟ, ᱡᱟᱦᱟᱸᱭ ᱠᱷᱟᱹᱛᱤᱨ ᱟᱵᱚ ᱛᱮᱦᱮᱧ ᱡᱤᱱᱫᱟᱵᱟᱫ ᱡᱤᱱᱫᱟᱵᱟᱫ ᱠᱟᱛᱮ ᱵᱚᱱ ᱯᱟᱸᱡᱟ ᱞᱮᱫ ᱠᱚᱣᱟ, ᱩᱱᱠᱩ ᱛᱮᱦᱮᱧ ᱢᱩᱨᱫᱟᱵᱟᱫᱮᱫ ᱠᱚᱣᱟ ᱵᱚᱱ᱾ ᱛᱚ ᱩᱭᱦᱟᱹᱨ ᱦᱩᱭ ᱟᱵᱚᱱᱟ ᱵᱚᱭᱦᱟ ᱢᱤᱥᱤ ᱠᱚ᱾ ᱟᱢᱟᱜ ᱩᱯᱨᱩᱢ? ᱡᱚᱦᱟᱨ ᱜᱮ ᱥᱟᱱᱟᱢ ᱠᱚ᱾ ᱛᱮᱦᱮᱧ ᱱᱚᱣᱟ ᱩᱯᱚ ᱡᱤᱞᱟᱯᱟᱞ ᱠᱟᱨᱡᱟᱞᱚᱭ ᱵᱟᱢᱚᱱᱜᱷᱟᱴᱤ ᱨᱟᱭᱨᱚᱝᱯᱩᱨ ᱨᱮ ᱟᱞᱮ ᱞᱮ ᱦᱮᱡ ᱥᱮᱴᱮᱨ ᱟᱠᱟᱱᱟ᱾ ᱛᱮᱦᱮᱧ ᱱᱚᱣᱟ ᱨᱩᱝᱴᱟ ᱠᱳᱢᱯᱟᱱᱤ ᱛᱮᱦᱮᱧ ᱟᱵᱚ ᱰᱟᱸᱰᱵᱩᱥ ᱟᱨ ᱤᱪᱟᱹᱜ ᱜᱷᱩᱴᱩ ᱟᱨ ᱠᱚᱱᱴᱟᱵᱚᱱᱤ ᱟᱨ ᱚᱱᱟ ᱥᱟᱶᱛᱮ ᱠᱩᱞᱟᱹᱭᱵᱤᱨᱟᱹ ᱱᱚᱣᱟ ᱢᱚᱭᱩᱨᱵᱷᱚᱸᱡᱽ ᱨᱮ ᱡᱟᱦᱟᱸ ᱟᱵᱚ ᱡᱟᱦᱟᱸ ᱯᱷᱤᱯᱛᱷ ᱥᱤᱰᱩᱞ ᱮᱨᱤᱭᱟ ᱨᱮ ᱛᱮᱦᱮᱧ ᱚᱠᱟ ᱨᱮᱦᱚᱸ ᱱᱚᱣᱟ ᱨᱩᱝᱴᱟ ᱠᱳᱢᱯᱟᱱᱤ ᱯᱷᱮᱠᱴᱨᱤ ᱵᱟᱵᱚ ᱞᱟᱜᱟᱣ ᱦᱚᱪᱚᱭᱟ᱾ ᱪᱮᱫᱟᱜ ᱱᱚᱣᱟ ᱚᱛ ᱦᱟᱥᱟ ᱱᱚᱣᱟ ᱟᱵᱚᱣᱟᱜ ᱠᱟᱱᱟ, ᱱᱚᱣᱟ ᱟᱵᱚᱣᱟᱜ ᱚᱠᱟᱨᱮ ᱠᱟᱹᱯᱤ ᱵᱩᱨᱩ ᱢᱮᱱᱟᱜᱼᱟ, ᱟᱹᱫᱤᱵᱟᱹᱥᱤᱭᱟᱜ ᱫᱷᱚᱨᱚᱢ ᱥᱛᱷᱚᱞ ᱠᱟᱱᱟ, ᱚᱱᱟ ᱡᱟᱭᱜᱟ ᱠᱚᱨᱮ ᱥᱚᱨᱠᱟᱨ ᱟᱡ ᱢᱤᱢᱤᱫᱴᱟᱜ ᱯᱞᱟᱱ, ᱢᱟᱱᱮ ᱵᱤᱥᱛᱷᱟᱯᱚᱱ ᱞᱟᱹᱜᱤᱫ ᱢᱤᱢᱤᱫᱴᱟᱜ ᱱᱚᱝᱠᱟ ᱯᱷᱮᱠᱴᱨᱤ ᱵᱮᱱᱟᱣ ᱟᱵᱚᱱ ᱠᱟᱱᱟ᱾ ᱱᱚᱣᱟ ᱫᱚ ᱠᱤᱱᱛᱩ ᱟᱞᱮ ᱱᱚᱣᱟ ᱯᱩᱨᱟᱹ ᱞᱮ ᱵᱤᱨᱳᱫᱷᱮᱜᱼᱟ᱾ ᱱᱚᱣᱟ ᱟᱵᱚ ᱱᱚᱣᱟ ᱨᱩᱝᱴᱟ ᱠᱳᱢᱯᱟᱱᱤ ᱡᱟᱦᱟᱸ ᱛᱤᱱ ᱵᱷᱳᱨ ᱱᱚᱣᱟ ᱢᱚᱭᱩᱨᱵᱷᱚᱸᱡᱽ ᱢᱟᱴᱤ ᱠᱷᱚᱱ ᱵᱟᱭ ᱨᱩᱣᱟᱹᱲᱟᱭ, ᱩᱱ ᱵᱷᱳᱨ ᱱᱚᱣᱟ ᱢᱚᱭᱩᱨᱵᱷᱚᱸᱡᱽ ᱟᱹᱫᱤᱵᱟᱹᱥᱤ ᱠᱚᱣᱟᱜ ᱡᱤᱣᱤ ᱨᱮ ᱥᱮᱸᱜᱮᱞ ᱟᱛᱟᱨᱚᱜ ᱠᱟᱱᱟ᱾ ᱟᱨ ᱩᱱ ᱵᱷᱳᱨ ᱫᱚ ᱱᱚᱰᱮ ᱮᱢᱮᱞᱮ, ᱮᱢᱯᱤ ᱟᱨ ᱵᱟᱝᱠᱷᱟᱱ ᱱᱩᱠᱩ ᱱᱚᱰᱮᱱ ᱠᱚ ᱥᱚᱨᱠᱟᱨ, ᱡᱟᱦᱟᱸ ᱵᱚᱱ ᱢᱮᱛᱟᱭ ᱠᱟᱱᱟ ᱟᱵᱚᱭᱤᱡ ᱢᱩᱠᱷᱭᱚᱢᱚᱱᱛᱨᱤ ᱢᱳᱦᱚᱱ ᱥᱚᱨᱠᱟᱨ, ᱱᱩᱠᱩᱣᱟᱜ ᱪᱟᱞᱤ ᱪᱚᱞᱚᱱ ᱛᱮ ᱛᱮᱦᱮᱧ ᱟᱵᱚ ᱟᱹᱫᱤᱵᱟᱹᱥᱤ ᱠᱚ ᱟᱹᱠᱷᱨᱤᱧᱮᱫ ᱵᱚᱱᱟ᱾ ᱱᱚᱝᱠᱟ ᱡᱩᱫᱤ ᱠᱚ ᱠᱟᱹᱢᱤᱭᱟ, ᱟᱜᱟᱢ ᱫᱤᱱ ᱨᱮ ᱟᱹᱫᱤᱵᱟᱹᱥᱤ ᱱᱚᱣᱟ ᱨᱟᱭᱨᱚᱝᱯᱩᱨ ᱚᱧᱪᱚᱞ ᱨᱮ ᱟᱨ ᱵᱟᱝᱠᱷᱟᱱ ᱢᱚᱭᱩᱨᱵᱷᱚᱸᱡᱽ ᱪᱮᱛᱟᱱ ᱨᱮ ᱟᱹᱰᱤ ᱢᱟᱨᱟᱝ ᱦᱩᱞ ᱞᱮ ᱮᱦᱚᱵᱟ᱾ ᱟᱨ ᱮᱱᱦᱚᱸ ᱟᱞᱮ ᱱᱚᱣᱟ ᱵᱷᱤᱴᱟ ᱢᱟᱹᱴᱤ, ᱢᱮᱱᱠᱷᱟᱱ ᱟᱞᱮᱭᱟᱜ ᱫᱤᱥᱚᱢ, ᱟᱞᱮᱭᱟᱜ ᱚᱛ ᱦᱟᱥᱟ, ᱟᱞᱮᱭᱟᱜ ᱦᱚᱠ ᱚᱫᱷᱤᱠᱟᱨ, ᱡᱚᱱᱢᱚ ᱢᱟᱹᱴᱤ ᱱᱚᱰᱮ ᱫᱚ ᱵᱟᱞᱮ ᱟᱲᱟᱜᱟ᱾ ᱢᱟ ᱛᱚᱵᱮ ᱥᱟᱱᱟᱢ ᱠᱚ ᱛᱮᱦᱮᱧ ᱠᱷᱚᱱ ᱪᱤᱨᱜᱟᱹᱞ ᱟᱲᱟᱝ ᱞᱮ ᱢᱮᱛᱟ ᱯᱮ ᱠᱟᱱᱟ᱾ ᱛᱮᱦᱮᱧ ᱱᱚᱣᱟ ᱟᱵᱚᱣᱟᱜ ᱵᱷᱚᱸᱡᱽ ᱫᱤᱥᱚᱢ ᱟᱵᱚᱣᱟᱜ ᱵᱚᱱ ᱨᱚᱯᱷᱟ ᱨᱩᱣᱟᱹᱲᱟ᱾ ᱥᱩᱱᱟᱹᱨᱟᱢ ᱥᱚᱨᱮᱱ, ᱵᱷᱚᱸᱡᱽ ᱵᱤᱨ ᱥᱩᱱᱟᱹᱨᱟᱢ ᱥᱚᱨᱮᱱ ᱛᱤᱠᱤᱱ ᱠᱤᱱ ᱞᱟᱹᱲᱦᱟᱹᱭ ᱞᱮᱱᱟ᱾ ᱚᱱᱟ ᱥᱟᱶᱛᱮ ᱟᱨᱦᱚᱸ ᱡᱟᱹᱛᱤ ᱞᱟᱹᱜᱤᱫ ᱥᱤᱫᱩ ᱠᱟᱹᱱᱦᱩ, ᱪᱟᱸᱫᱽ ᱵᱷᱟᱭᱨᱳ ᱱᱚᱣᱟ ᱵᱷᱟᱨᱚᱛ ᱫᱤᱥᱚᱢ ᱨᱮᱠᱚ ᱞᱟᱹᱲᱦᱟᱹᱭ ᱟᱠᱟᱱᱟ᱾ ᱮᱱᱠᱷᱟᱱ ᱛᱮᱦᱮᱧ ᱚᱱᱠᱟᱱ ᱚᱠᱛᱚ ᱥᱮᱴᱮᱨ ᱟᱠᱟᱱᱟ, ᱥᱟᱱᱟᱢ ᱟᱹᱫᱤᱵᱟᱹᱥᱤ ᱠᱚ ᱪᱤᱨᱜᱟᱹᱞᱚᱜ ᱢᱟ᱾ ᱱᱚᱣᱟ ᱫᱚ ᱛᱮᱦᱮᱧ ᱱᱚᱣᱟ ᱰᱟᱸᱰᱵᱩᱥ ᱟᱹᱛᱩ ᱪᱮ ᱠᱩᱞᱟᱹᱭᱵᱮᱲᱟ ᱟᱹᱛᱩ ᱪᱮ ᱱᱚᱣᱟ ᱢᱤᱫᱴᱟᱝ ᱠᱟᱱᱴᱟᱵᱟᱹᱱᱤ ᱟᱹᱛᱩ ᱨᱮᱱᱟᱜ ᱠᱟᱛᱷᱟ ᱫᱚ ᱵᱟᱝ ᱠᱟᱱᱟ᱾ ᱛᱮᱦᱮᱧ ᱵᱟᱹᱭ ᱵᱟᱹᱭᱛᱮ ᱵᱚᱞᱚᱱ ᱠᱟᱱᱟ ᱥᱚᱨᱠᱟᱨ ᱟᱹᱛᱩ ᱟᱹᱛᱩ ᱚᱲᱟᱜ ᱫᱷᱟᱹᱨᱤᱡ᱾ ᱛᱮᱦᱮᱧ ᱠᱤᱱᱛᱩ ᱱᱚᱣᱟ ᱟᱵᱚ ᱵᱷᱤᱴᱟ ᱢᱟᱹᱴᱤ ᱪᱷᱟᱲᱟᱣ ᱠᱟᱛᱮᱱ, ᱮᱴᱟᱜ ᱠᱚ ᱵᱟᱨᱦᱮ ᱟᱹᱜᱩ ᱠᱟᱛᱮᱱ ᱟᱨ ᱟᱵᱚ ᱠᱚ ᱵᱤᱥᱛᱷᱟᱯᱚᱱ ᱞᱟᱹᱜᱤᱫ ᱢᱤᱫᱴᱟᱝ ᱱᱤᱛᱤ ᱵᱮᱱᱟᱣ ᱟᱠᱟᱫ᱾ ᱟᱡ ᱡᱩᱫᱤ ᱩᱱᱟᱹᱜ ᱱᱤᱛᱤ ᱢᱮᱱᱟᱜ ᱛᱟᱭ, ᱛᱮᱦᱮᱧ ᱫᱷᱚᱨᱚᱢ ᱠᱳᱰ ᱮᱢᱟ ᱞᱮᱢᱟᱭ᱾ ᱟᱡ ᱡᱩᱫᱤ ᱩᱱᱟᱹᱜ ᱱᱤᱛᱤ ᱢᱮᱱᱟᱜ ᱟᱠᱟᱫ, ᱥᱟᱱᱛᱟᱲ ᱦᱚᱯᱚᱱ ᱞᱟᱹᱜᱤᱫ ᱚᱞ ᱪᱤᱠᱤ ᱢᱟᱱᱱᱚᱛᱟ ᱵᱟᱭ ᱧᱟᱢ ᱟᱠᱟᱫ ᱱᱤᱛᱚᱜ ᱫᱷᱟᱹᱨᱤᱡ ᱛᱮ, KG two PG ᱫᱷᱟᱹᱨᱤᱡ ᱯᱟᱲᱦᱟᱣ ᱦᱚᱪᱚ ᱠᱚᱢᱮ᱾ ᱚᱠᱟᱨᱮ ᱵᱤᱥᱥᱚᱵᱤᱫᱽᱫᱟᱞᱚᱭ ᱥᱟᱱᱛᱟᱲᱤ ᱛᱮ ᱠᱚᱨᱟᱣ ᱦᱚᱪᱚᱭ ᱢᱮ᱾ ᱩᱱᱟᱹᱜ ᱛᱟᱢ ᱢᱚᱦᱚᱱ ᱥᱚᱨᱠᱟᱨ ᱟᱢᱟᱜ ᱨᱟᱡᱽ ᱢᱮᱱᱟᱜᱼᱟ, ᱩᱱᱟᱹᱜ ᱛᱟᱢ ᱟᱞᱮ ᱞᱟᱹᱜᱤᱫ ᱛᱮ ᱫᱟᱭᱟ ᱢᱮᱱᱟᱜᱼᱟ, ᱛᱮᱦᱮᱧ ᱠᱚᱞᱮᱡᱽ ᱵᱮᱱᱟᱣ ᱟᱞᱮ ᱢᱮ᱾ ᱨᱩᱝᱴᱟ ᱠᱳᱢᱯᱟᱱᱤ ᱫᱚ ᱵᱟᱞᱮ ᱫᱚᱨᱠᱟᱨᱚᱜ ᱠᱟᱱᱟ᱾ ᱩᱱᱤ ᱫᱚ ᱱᱚᱣᱟ ᱢᱚᱭᱩᱨᱵᱷᱚᱸᱡᱽ ᱠᱷᱚᱱ ᱟᱨᱦᱚᱸ ᱮᱴᱟᱜ ᱥᱮᱫ ᱤᱫᱤᱭᱮ ᱢᱮ᱾ ᱠᱤᱱᱛᱩ ᱟᱞᱮ ᱱᱚᱰᱮ ᱛᱮᱦᱮᱧ ᱟᱞᱮᱭᱟᱜ ᱦᱚᱠ ᱚᱫᱷᱤᱠᱟᱨ, ᱡᱟᱹᱛᱤ ᱚᱠᱟ ᱛᱮᱞᱮ ᱵᱟᱧᱪᱟᱣᱟ, ᱚᱠᱟ ᱞᱮ ᱚᱛ ᱦᱟᱥᱟ ᱞᱮ ᱵᱟᱧᱪᱟᱣᱟ, ᱚᱠᱟ ᱞᱮᱠᱟᱨᱮ ᱟᱞᱮ ᱛᱮᱦᱮᱧ ᱢᱟᱱᱮ ᱡᱟᱹᱛᱤ ᱵᱟᱝᱠᱷᱟᱱ ᱫᱷᱚᱨᱚᱢ ᱢᱤᱫᱴᱟᱝ ᱠᱳᱰ ᱵᱟᱢ ᱮᱢ ᱫᱟᱲᱮᱭᱟᱜ ᱠᱟᱱᱟ᱾ ᱛᱮᱦᱮᱧ ᱵᱤᱠᱟᱥ ᱞᱟᱹᱜᱤᱫ ᱛᱮ ᱢᱤᱫᱴᱟᱝ ᱱᱚᱣᱟ ᱢᱟᱱᱮ ᱨᱩᱝᱴᱟ ᱠᱳᱢᱯᱟᱱᱤ ᱟᱹᱜᱩ ᱠᱟᱛᱮ ᱟᱞᱮᱭᱟᱜ ᱵᱤᱥᱛᱷᱟᱯᱚᱱ ᱞᱟᱹᱜᱤᱫ ᱮᱢ ᱩᱭᱦᱟᱹᱨ ᱟᱠᱟᱫ, ᱱᱚᱣᱟ ᱫᱚ ᱛᱤᱥ ᱦᱚᱸ ᱵᱟᱭ ᱦᱩᱭ ᱫᱟᱲᱮᱭᱟᱜᱼᱟ᱾ ᱱᱚᱝᱠᱟ ᱡᱩᱫᱤ ᱦᱩᱭᱩᱜᱼᱟ, ᱛᱮᱦᱮᱧ ᱟᱵᱚ ᱢᱚᱭᱩᱨᱵᱷᱚᱸᱡᱽ ᱨᱤᱱ ᱴᱳᱴᱟᱞ ᱟᱹᱫᱤᱵᱟᱹᱥᱤ ᱠᱚ ᱡᱩᱢᱤᱫ ᱠᱟᱛᱮ ᱥᱚᱨᱠᱟᱨ ᱥᱟᱶ ᱞᱟᱹᱲᱦᱟᱹᱭ ᱞᱟᱹᱜᱤᱫ ᱦᱚᱸᱠᱚ ᱵᱚᱲᱦᱮᱜᱼᱟ᱾ ᱢᱟ ᱛᱚᱵᱮ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱢᱚᱦᱚᱱ ᱢᱟᱹᱡᱷᱤ ᱦᱟᱭ ᱦᱟᱭ! ᱦᱟᱭ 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 ᱦᱟᱭ! ᱢᱚᱦᱚᱱ ᱢᱟᱹᱡᱷᱤ ᱦᱟᱭ ᱦᱟᱭ! ᱢᱚᱦᱚᱱ ᱢᱟᱹᱡᱷᱤ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱢᱚᱦᱚᱱ ᱢᱟᱹᱡᱷᱤ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱡᱚᱞᱮᱱ ᱱᱟᱭᱚᱠ ᱨᱟᱯᱟᱜ ᱠᱚᱢᱮ! ᱨᱟᱯᱟᱜ ᱠᱚᱢᱮ, ᱨᱟᱯᱟᱜ ᱠᱚᱢᱮ! ᱡᱚᱞᱮᱱ ᱱᱟᱭᱚᱠ ᱨᱟᱯᱟᱜ ᱠᱚᱢᱮ! ᱨᱟᱯᱟᱜ ᱠᱚᱢᱮ, ᱨᱟᱯᱟᱜ ᱠᱚᱢᱮ! ᱞᱟᱹᱭ ᱵᱤᱱ, ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱦᱩᱭᱩᱜ ᱠᱟᱱᱟ ᱥᱩᱵᱚᱨᱱᱚ ᱢᱟᱨᱰᱤ᱾ ᱟᱹᱛᱩ ᱫᱚ ᱦᱩᱭᱩᱜ ᱠᱟᱱᱟ ᱟᱱᱚᱱᱫᱚᱯᱩᱨ᱾ ᱟᱱᱚᱱᱫᱚᱯᱩᱨ ᱫᱚ ᱱᱤᱛᱚᱜ ᱡᱟᱦᱟᱸ ᱨᱩᱝᱴᱟᱹ ᱠᱳᱢᱯᱟᱱᱤ ᱢᱮᱱᱮᱫᱼᱟ, ᱚᱱᱟ ᱨᱮᱱᱟᱜ ᱥᱮᱱᱴᱟᱨ ᱠᱟᱱᱟ᱾ ᱯᱩᱨᱩᱵ ᱨᱮ ᱛᱟᱦᱮᱱᱟ ᱠᱟᱱᱴᱟᱵᱟᱱᱤ, ᱯᱚᱪᱷᱤᱢ ᱨᱮ ᱛᱟᱦᱮᱱᱟ ᱜᱩᱨᱩ ᱜᱚᱢᱠᱮ ᱟᱹᱛᱩ, ᱡᱟᱱᱟᱢ ᱟᱹᱛᱩ ᱦᱩᱭᱩᱜ ᱠᱟᱱᱟ ᱰᱟᱱᱰᱵᱳᱥ ᱰᱟᱦᱟᱨᱰᱤ᱾ ᱟᱫᱚ ᱟᱞᱮ ᱫᱚ ᱦᱩᱭᱩᱜ ᱠᱟᱱᱟ ᱱᱚᱣᱟ ᱞᱟᱹᱜᱤᱫ ᱞᱮ ᱦᱮᱡ ᱞᱮᱱᱟ, ᱛᱮᱦᱮᱧ ᱚᱸᱰᱮ ᱡᱟᱦᱟᱸ ᱦᱩᱭᱩᱜ ᱠᱟᱱᱟ ᱯᱚᱞᱩᱥᱚᱱ ᱰᱤᱯᱟᱨᱴᱢᱮᱱᱴ ᱨᱮᱱᱟᱜ ᱮᱠᱡᱤᱠᱤᱭᱩᱴᱤᱵᱷ ᱥᱟᱢᱟᱨᱤ ᱡᱟᱦᱟᱸ ᱮᱢ ᱟᱠᱟᱫᱼᱟ, ᱟᱹᱫᱤᱵᱟᱹᱥᱤ ᱠᱚᱣᱟᱜ ᱫᱚ ᱳᱭᱛᱤᱦᱟᱥᱤᱠ ᱡᱟᱭᱜᱟ ᱵᱟᱹᱱᱩᱜ ᱟᱱᱟᱝ, ᱫᱮᱵᱚᱥᱛᱷᱚᱞ ᱵᱟᱹᱱᱩᱜ ᱟᱱᱟᱝ᱾ ᱮᱱᱠᱷᱟᱱ ᱫᱚ ᱱᱚᱰᱮ ᱠᱷᱚᱱ ᱵᱩᱡᱷᱟᱹᱜ ᱠᱟᱱᱟ ᱪᱮᱫ ᱵᱟᱹᱱᱩᱜ ᱟᱱᱟᱝ᱾ ᱛᱮᱦᱮᱧ ᱟᱠᱚ ᱦᱤᱥᱟᱹᱵ ᱛᱮᱫᱚ ᱳᱭᱛᱤᱦᱟᱥᱤᱠ ᱡᱟᱭᱜᱟ ᱫᱚ ᱵᱟᱹᱱᱩᱜ ᱟᱱᱟᱝ, ᱠᱟᱹᱴᱤᱡ ᱟᱵᱚ ᱳᱭᱛᱤᱦᱟᱥᱤᱠ ᱡᱟᱭᱜᱟ ᱢᱤᱫᱴᱟᱝ ᱢᱮᱱᱟᱜᱼᱟ, ᱜᱩᱨᱩ ᱜᱚᱢᱠᱮᱭᱟᱜ ᱡᱟᱱᱟᱢ ᱡᱟᱭᱜᱟ ᱢᱮᱱᱟᱜᱼᱟ, ᱜᱩᱨᱩ ᱜᱚᱢᱠᱮᱭᱟᱜ ᱥᱟᱫᱷᱚᱱ ᱛᱷᱟᱱ ᱢᱮᱱᱟᱜᱼᱟ᱾ ᱛᱮᱦᱮᱧ ᱢᱤᱫᱴᱟᱝ ᱡᱟᱹᱛᱤ ᱟᱨ ᱥᱟᱶᱛᱟ ᱵᱟᱧᱪᱟᱣᱼᱟ ᱢᱟᱱᱮ ᱚᱱᱟ ᱱᱤᱦᱟᱹᱛ ᱚᱱᱟ ᱡᱤᱱᱤᱥ ᱫᱚᱨᱠᱟᱨ᱾ ᱜᱩᱨᱩ ᱜᱚᱢᱠᱮ ᱡᱮᱢᱚᱱ ᱢᱮᱱ ᱟᱠᱟᱫᱼᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱨᱚᱲᱮᱢ ᱟᱫ ᱞᱮᱨᱮ, ᱚᱞᱮᱢ ᱟᱫ ᱞᱮᱨᱮ, ᱫᱷᱚᱨᱚᱢ ᱮᱢ ᱟᱫ ᱞᱮᱨᱮ, ᱟᱢ ᱦᱚᱸ ᱟᱫᱚᱜ᱾ ᱚᱱᱠᱟ ᱜᱮ ᱟᱵᱚᱣᱟᱜ ᱥᱟᱶᱛᱟ ᱵᱟᱭ ᱛᱟᱦᱮᱱᱟ᱾ ᱡᱟᱦᱟᱸ ᱡᱟᱹᱛᱤ ᱠᱚ ᱛᱮᱦᱮᱧ ᱠᱚ ᱩᱛᱱᱟᱹᱣ ᱟᱠᱟᱱᱟ, ᱩᱱᱠᱩᱣᱟᱜ ᱳᱭᱛᱤᱦᱟᱥᱤᱠ ᱫᱚ ᱡᱚᱛᱚ ᱢᱮᱱᱟᱜ ᱜᱮᱭᱟ᱾ ᱡᱟᱦᱟᱸ ᱞᱮᱠᱟ ᱵᱷᱟᱨᱚᱛ ᱩᱛᱱᱟᱹᱣ ᱞᱟᱹᱜᱤᱫ ᱢᱚᱦᱟᱛᱢᱟ ᱜᱟᱱᱫᱷᱤ ᱪᱷᱩᱴᱟᱹᱣ ᱮᱱᱟᱭ, ᱥᱟᱵᱚᱨᱢᱚᱛᱤ ᱟᱥᱨᱚᱢ ᱛᱟᱭ ᱢᱮᱱᱟᱜᱼᱟ, ᱱᱤᱛᱚᱜ ᱦᱚᱸ ᱢᱮᱱᱟᱜ ᱜᱮᱭᱟ᱾ ᱳᱰᱤᱥᱟ ᱡᱩᱫᱤ ᱤᱭᱟᱹ ᱞᱮᱱᱟ, ᱩᱛᱠᱚᱲ ᱢᱩᱱᱤ, ᱩᱛᱠᱚᱲ ᱢᱩᱱᱤ ᱪᱮᱫᱟᱜ ᱠᱚ ᱧᱩᱛᱩᱢ ᱠᱮᱫᱮᱭᱟ? ᱩᱛᱠᱚᱲ ᱢᱩᱱᱤ, ᱩᱱᱤ ᱦᱩᱭᱩᱜ ᱠᱟᱱᱟ ᱥᱚᱛᱭᱚᱵᱟᱫᱤ᱾ ᱥᱚᱛᱭᱚᱵᱟᱫᱤ ᱜᱚᱱᱚᱵᱤᱫᱽᱫᱟᱞᱚᱭ ᱵᱮᱱᱟᱣ ᱞᱮᱫᱟ, ᱚᱱᱟ ᱫᱚ ᱢᱚᱱᱩᱥᱚ ᱛᱮᱭᱟᱨᱤ ᱠᱟᱨᱠᱷᱟᱱᱟ᱾ ᱚᱱᱟ ᱦᱤᱥᱟᱹᱵ ᱛᱮ ᱱᱤᱛᱚᱜ ᱦᱚᱸ ᱚᱱᱠᱟ ᱢᱮᱱᱟᱜ ᱜᱮᱭᱟ᱾ ᱚᱸᱰᱮ ᱪᱮᱫ ᱠᱟᱨᱠᱷᱟᱱᱟ ᱦᱩᱭ ᱞᱮᱱᱠᱷᱟᱱ ᱦᱩᱭᱩᱜ ᱠᱟᱱᱟ? ᱩᱱᱠᱩ ᱚᱠᱚᱭ ᱩᱲᱤᱭᱟ ᱠᱚ ᱨᱮᱵᱮᱱ ᱟᱠᱚ? ᱩᱱᱠᱩ ᱚᱠᱚᱭ ᱩᱲᱤᱭᱟ ᱠᱚ ᱨᱮᱵᱮᱱ ᱟᱠᱚ? ᱵᱟᱠᱚ ᱨᱮᱵᱮᱱᱟ᱾ ᱚᱱᱟ ᱞᱟᱹᱜᱤᱫ ᱜᱮ ᱟᱞᱮ ᱫᱚ ᱵᱟᱞᱮ ᱨᱮᱵᱮᱱ ᱠᱟᱱᱟ᱾ ᱟᱨ ᱢᱤᱫᱴᱟᱝ ᱡᱤᱱᱤᱥ ᱠᱟᱛᱷᱟ ᱫᱚ ᱦᱩᱭᱩᱜ ᱠᱟᱱᱟ, ᱟᱹᱫᱤᱵᱟᱹᱥᱤ ᱠᱚᱣᱟᱜ ᱦᱟᱥᱟ ᱢᱟ ᱮᱴᱟᱜ ᱡᱟᱹᱛᱤ ᱵᱟᱠᱚ ᱤᱭᱟᱹ ᱫᱟᱲᱮᱭᱟᱜᱼᱟ᱾ ᱨᱩᱢᱴᱟᱹᱭ ᱢᱮᱱᱮᱫᱼᱟ ᱫᱚ ᱵᱟᱝᱟ, ᱯᱮᱥᱟ ᱟᱹᱭᱤᱱ ᱵᱟᱭ ᱞᱟᱹᱜᱩ ᱟᱠᱟᱫᱟ᱾ ᱟᱫᱚᱧ ᱢᱮᱛᱟᱭ ᱠᱟᱱᱟ, ᱵᱟᱝ, ᱟᱞᱮ ᱞᱮ ᱢᱮᱱᱟ ᱫᱚ ᱯᱮᱥᱟ ᱫᱚ ᱵᱟᱭ ᱞᱟᱹᱜᱩ ᱟᱠᱟᱫᱟ, ᱤᱧ ᱢᱮᱱᱮᱫᱼᱟ᱾ ᱴᱤᱯ ᱥᱤᱰᱩᱞ ᱮᱨᱤᱭᱟ ᱢᱮᱱᱛᱮ ᱫᱚᱢ ᱵᱟᱲᱟᱭᱟ ᱪᱮ ᱵᱟᱝᱟ? ᱛᱮᱦᱮᱧ ᱥᱚᱝᱵᱤᱫᱷᱟᱱ ᱨᱮ ᱵᱟᱵᱟ ᱥᱟᱦᱮᱵᱽ ᱟᱢᱵᱮᱫᱠᱚᱨᱮ ᱚᱞ ᱦᱚᱴᱚ ᱟᱠᱟᱫ ᱴᱤᱯ ᱥᱤᱰᱩᱞ ᱤᱫᱤ ᱠᱟᱛᱮ, ᱚᱱᱟ ᱨᱮᱱᱟᱜ ᱯᱨᱟᱥ ᱫᱚ ᱟᱹᱰᱤ ᱞᱮᱠᱟᱱ ᱢᱮᱱᱟᱜ ᱜᱮᱭᱟ᱾ ᱛᱮᱦᱮᱧ ᱚᱱᱟ ᱫᱚ ᱟᱹᱫᱤᱵᱟᱹᱥᱤ ᱠᱚᱣᱟᱜ ᱦᱟᱥᱟ ᱫᱚ ᱦᱩᱭᱩᱜ ᱠᱟᱱᱟ, ᱮᱴᱟᱜ ᱡᱟᱹᱛᱤ ᱵᱟᱠᱚ ᱤᱭᱟᱹ ᱫᱟᱲᱮᱭᱟᱜᱼᱟ᱾ ᱟᱨ ᱨᱩᱢᱴᱟᱹ ᱪᱮᱫ ᱩᱱᱤ ᱟᱹᱫᱤᱵᱟᱹᱥᱤ ᱠᱟᱱᱟᱭ? ᱚᱱᱟ ᱞᱟᱹᱜᱤᱫ ᱛᱮ ᱟᱵᱚᱨᱤᱱ ᱦᱚᱲ ᱠᱚᱧ ᱱᱮᱦᱚᱨᱮᱫ ᱠᱚᱣᱟ, ᱚᱞᱚᱜ ᱠᱚᱲᱟ ᱠᱚᱧ ᱱᱮᱦᱚᱨᱮᱫ ᱠᱚᱣᱟ, ᱱᱚᱣᱟ ᱡᱤᱱᱤᱥ ᱠᱚ ᱵᱟᱲᱟᱭ ᱢᱟ᱾ ᱪᱮᱫ ᱠᱟᱱᱟ? ITDA Act ᱢᱮᱱᱟᱜᱼᱟ, ᱤᱱᱴᱤᱜᱨᱮᱴᱮᱰ ᱴᱨᱟᱭᱵᱟᱞ ᱰᱮᱵᱷᱞᱚᱯᱢᱮᱱᱴ, ᱚᱱᱟ ᱤᱫᱤ ᱛᱮ ᱛᱮᱦᱮᱧ ᱟᱵᱚ ITDA ᱨᱮᱱᱟᱜ ᱡᱟᱦᱮᱨ ᱜᱟᱲ ᱞᱟᱹᱜᱤᱫ ᱫᱚ ᱴᱟᱠᱟ ᱵᱟᱭ ᱤᱭᱟᱹ ᱟᱠᱟᱫᱟ᱾ ᱦᱚᱞᱟ ᱢᱟᱦᱫᱮᱨ ᱨᱮ ᱯᱚᱧᱪᱟᱭᱮᱛ ᱨᱮᱱᱟᱜ 5 ᱵᱚᱪᱷᱚᱨ ᱨᱮᱱᱟᱜ ᱠᱷᱚᱥᱲᱟ ᱤᱫᱤ ᱠᱮᱜᱼᱟ, ᱡᱳᱡᱚᱱᱟ ᱠᱷᱚᱥᱲᱟ, ᱚᱱᱟᱨᱮ ᱡᱟᱦᱮᱨ ᱜᱟᱲ ᱯᱨᱚᱴᱮᱠᱥᱚᱱ ᱨᱮᱱᱟᱜ ᱪᱮᱫ ᱦᱚᱸ ᱤᱭᱟᱹ ᱚᱱᱩᱫᱟᱱ ᱵᱟᱹᱱᱩᱜᱼᱟ, ᱠᱤᱱᱛᱩ ᱢᱚᱱᱫᱤᱨ ᱨᱮᱭᱟᱜ ᱫᱚ ᱢᱮᱱᱟᱜᱼᱟ᱾ ᱚᱸᱰᱮ ᱠᱷᱚᱱ ᱢᱟ ᱩᱭᱦᱟᱹᱨᱚᱜ ᱢᱟ, ᱡᱚᱛᱚ ᱠᱚᱜᱮ ᱩᱭᱦᱟᱹᱨᱚᱜ ᱢᱟ, ᱪᱮᱫ ᱞᱮᱠᱟᱭᱮᱫ ᱵᱚᱱᱟ ᱥᱚᱨᱠᱟᱨ᱾ ᱩᱱᱟᱹᱜ ᱫᱤᱱ ᱢᱟ ᱯᱚᱧᱪᱟᱭᱮᱛ ᱠᱚᱨᱮ ᱠᱷᱚᱥᱲᱟ ᱤᱫᱤ ᱞᱟᱹᱜᱤᱫ ᱵᱟᱵᱚ ᱪᱟᱞᱟᱣ ᱠᱟᱛᱮ ᱢᱚᱱᱫᱤᱨ ᱯᱩᱨᱟᱹᱯᱩᱨᱤ ᱯᱚᱧᱪᱟᱭᱮᱛ ᱦᱩᱭᱩᱜ ᱠᱟᱱᱟ 90% ᱟᱹᱫᱤᱵᱟᱹᱥᱤ ᱡᱟᱦᱮᱨ ᱢᱮᱱᱟᱜᱼᱟ᱾ ᱡᱟᱦᱟᱸ ᱞᱮᱠᱟ ᱯᱩᱨᱟᱹᱯᱩᱨᱤ ᱟᱹᱛᱩ ᱢᱤᱫᱴᱟᱝ ᱯᱚᱧᱪᱟᱭᱮᱛ ᱠᱟᱱᱟ, ᱚᱱᱟ ᱟᱹᱛᱩ ᱨᱮ ᱡᱟᱦᱮᱨ ᱢᱮᱱᱟᱜᱼᱟ᱾ ᱚᱱᱟ ᱞᱟᱹᱜᱤᱫ ᱫᱚ ᱵᱟᱝ, ᱢᱚᱱᱫᱤᱨ ᱵᱮᱱᱟᱣ ᱯᱮ ᱡᱟᱦᱮᱨ ᱨᱮ᱾ ᱚᱱᱟ ᱟᱹᱫᱤᱵᱟᱹᱥᱤ ᱠᱚᱛᱮ, ᱥᱟᱱᱛᱟᱲ ᱥᱚᱢᱟᱡᱽ ᱪᱮ, ᱢᱩᱱᱰᱟᱹ ᱥᱚᱢᱟᱡᱽ ᱪᱮ, ᱞᱟᱲᱠᱟ ᱥᱚᱢᱟᱡᱽ ᱪᱮ, ᱩᱲᱟᱹᱣ ᱥᱚᱢᱟᱡᱽ ᱪᱮ, ᱵᱟᱦᱨᱮ ᱠᱚ ᱮᱢᱟᱱ ᱠᱚ ᱠᱚᱨᱮ ᱢᱮᱱᱟᱜ, ᱡᱚᱛᱚ ᱦᱚᱲᱟᱜ ᱟᱵᱚᱣᱟᱜ ᱢᱟ ᱡᱟᱦᱮᱨ ᱜᱮ ᱛᱚ ᱢᱮᱱᱟᱜ᱾ ᱟᱵᱚ ᱫᱚ ᱛᱮᱦᱮᱧ ᱡᱟᱦᱟᱸ ᱵᱚᱸᱜᱟᱭᱮᱫ ᱠᱚᱣᱟ, ᱛᱮᱦᱮᱧ ᱫᱚ ᱵᱮᱱᱟᱣ ᱵᱚᱸᱜᱟ ᱫᱚ ᱵᱟᱹᱱᱩᱜ ᱟᱱᱟᱝ᱾ ᱥᱤᱥᱤᱨᱡᱟᱹᱣ ᱡᱟᱦᱟᱸᱭ ᱥᱤᱨᱡᱟᱹᱣ ᱟᱠᱟᱫ, ᱚᱱᱟᱜᱮ ᱫᱷᱤᱨᱤ ᱟᱨ ᱫᱟᱨᱮ ᱠᱚ ᱵᱚᱸᱜᱟᱜ ᱠᱟᱱᱟ, ᱚᱱᱟ ᱵᱚᱸᱜᱟᱜ ᱠᱟᱱᱟ᱾ ᱚᱱᱟ ᱞᱟᱹᱜᱤᱫ ᱛᱮ ᱟᱞᱮ ᱫᱚ ᱚᱱᱟ ᱜᱮᱞᱮ ᱪᱷᱩᱴᱟᱹᱣ ᱠᱟᱱᱟ᱾ ᱛᱮᱦᱮᱧ ᱫᱚ ᱟᱞᱮ ᱫᱚ ᱤᱪᱟᱹᱜ ᱜᱷᱩᱴᱩ ᱰᱟᱸᱰᱵᱩᱥ, ᱦᱳᱭ, ᱟᱱᱚᱱᱫᱚᱯᱩᱨ ᱰᱟᱸᱰᱵᱩᱥ ᱪᱮ ᱟᱨ ᱠᱟᱱᱴᱟᱵᱟᱱᱤ ᱫᱩᱜ ᱫᱚ ᱵᱟᱝᱟ, ᱟᱵᱚᱣᱟᱜ ᱥᱟᱱᱛᱟᱲ ᱡᱟᱹᱛᱤ ᱫᱩᱜ ᱞᱟᱹᱜᱤᱫ ᱞᱮ ᱪᱷᱩᱴᱟᱹᱣ ᱠᱟᱱᱟ᱾ ᱥᱟᱱᱛᱟᱲ ᱡᱟᱹᱛᱤ ᱵᱟᱧᱪᱟᱜ ᱢᱟ, ᱥᱟᱱᱛᱟᱲ ᱥᱚᱢᱟᱡᱽ ᱵᱟᱧᱪᱟᱜ ᱢᱟ, ᱥᱟᱱᱛᱟᱲᱟᱜ ᱫᱷᱚᱨᱚᱢ ᱵᱟᱧᱪᱟᱜ ᱢᱟ, ᱚᱱᱟ ᱞᱟᱹᱜᱤᱫ ᱞᱮ ᱪᱷᱩᱴᱟᱹᱣ ᱠᱟᱱᱟ᱾ ᱢᱟ ᱛᱚᱵᱮ ᱤᱧᱟᱹᱜ ᱱᱤᱭᱟᱹ ᱢᱮᱱ ᱠᱟᱛᱮ᱾